ᱡᱚᱡᱚᱱᱟᱜ ᱦᱤᱡᱩᱜ ᱞᱟᱹᱜᱤᱫ ᱞᱮ ᱱᱮᱦᱚᱨᱟᱢ ᱠᱟᱱᱟ᱾ ᱢᱟᱸᱡᱟᱱ ᱛᱟᱭᱚᱢ ᱱᱤᱛᱚᱜᱟᱜ ᱟᱠᱷᱲᱟ, ᱠᱟᱹᱦᱱᱤ ᱟᱠᱷᱲᱟ ᱨᱮ ᱥᱮᱴᱮᱨ ᱢᱮᱱᱟᱜ ᱠᱚᱣᱟ ᱨᱮ ᱫᱩᱲᱩᱵ ᱟᱠᱟᱱ ᱜᱚᱢᱠᱮ ᱥᱨᱤᱯᱚᱛᱤ ᱴᱩᱰᱩ ᱜᱚᱢᱠᱮ ᱛᱟᱹᱠᱤᱱ, ᱚᱱᱟ ᱥᱟᱶᱛᱮ ᱱᱮᱣᱛᱟ ᱯᱮᱲᱟ ᱞᱮᱠᱟᱛᱮ ᱡᱩᱣᱟᱹᱱ ᱚᱱᱚᱞᱤᱭᱟᱹ ᱵᱟᱲᱤᱠᱟ ᱦᱮᱢᱵᱨᱚᱢ, ᱥᱳᱱᱟᱞᱤ ᱢᱩᱨᱢᱩ, ᱫᱷᱟᱱᱤ ᱢᱩᱨᱢᱩ, ᱥᱩᱢᱤᱛᱨᱟ ᱥᱚᱨᱮᱱ, ᱥᱟᱨᱚ ᱦᱟᱸᱥᱫᱟ, ᱨᱟᱱᱤ ᱢᱩᱨᱢᱩ, ᱵᱟᱵᱞᱩ ᱥᱚᱨᱮᱱ ᱟᱨ ᱚᱱᱟ ᱥᱟᱶᱛᱮ ᱵᱤᱛᱷᱤᱠᱟ ᱵᱟᱥᱠᱮ ᱟᱨ ᱵᱷᱳᱴ ᱚᱯᱷ thanks ᱨᱮ ᱢᱮᱱᱟᱜ ᱟᱠᱟᱫ ᱠᱤᱱ ᱢᱟᱹᱱᱤᱡ ᱥᱩᱪᱤᱛᱨᱟ ᱦᱟᱸᱥᱫᱟ᱾ ᱟᱠᱷᱲᱟ ᱵᱚ ᱢᱟᱹᱱ ᱢᱟᱹᱪᱤ ᱵᱚ ᱟᱢᱮᱴ ᱠᱮᱜᱼᱟ᱾ ᱱᱤᱛᱚᱜᱟᱜ ᱟᱠᱷᱲᱟ ᱮᱛᱚᱦᱚᱵ ᱞᱟᱦᱟᱨᱮ ᱢᱟᱹᱱ ᱢᱟᱹᱪᱤ ᱟᱢᱮᱴ ᱟᱠᱟᱫ ᱢᱟᱱᱚᱛᱟᱱ ᱥᱨᱤᱯᱚᱛᱤ ᱴᱩᱰᱩ ᱜᱚᱢᱠᱮ ᱛᱟᱹᱠᱤᱱ ᱤᱧ ᱱᱮᱦᱚᱨ ᱠᱤᱱᱟ ᱱᱤᱛᱚᱜᱟᱜ ᱟᱠᱷᱲᱟ ᱵᱟᱵᱚᱫ ᱠᱤᱪᱷᱩ ᱠᱤᱱ ᱞᱟᱹᱭᱟ, ᱚᱱᱟ ᱛᱟᱭᱚᱢ ᱟᱠᱷᱲᱟ ᱮᱛᱚᱦᱚᱵᱚᱜᱼᱟ᱾ ᱚᱱᱚᱬᱦᱮ ᱟᱠᱷᱲᱟ ᱱᱚᱣᱟ ᱨᱮ ᱥᱮᱴᱮᱨ ᱠᱟᱛᱮ ᱥᱟᱹᱨᱤᱜᱮ ᱟᱹᱰᱤ ᱨᱟᱹᱥᱠᱟᱹ ᱜᱚᱨᱚᱵᱽ ᱵᱩᱡᱷᱟᱹᱜ ᱠᱟᱱᱟ᱾ ᱪᱮᱫᱟᱜ ᱥᱮ ᱟᱵᱚ ᱵᱚᱱ ᱵᱟᱲᱟᱭᱟ ᱥᱟᱶᱦᱮᱫ ᱚᱞ ᱛᱚᱞ ᱠᱟᱛᱮ ᱡᱩᱜᱽ ᱡᱩᱜᱽ ᱡᱟᱦᱟᱸ ᱛᱤᱱ ᱦᱟᱹᱵᱤᱡ ᱥᱟᱶᱛᱟ ᱨᱮᱱ ᱢᱟᱹᱱᱢᱤ ᱠᱚᱠᱚ ᱛᱟᱦᱮᱱᱟ, ᱚᱞᱚᱜ ᱯᱟᱲᱦᱟᱣ ᱡᱤᱭᱟᱹᱲ ᱛᱟᱦᱮᱱᱟ, ᱩᱱᱟᱹᱜ ᱫᱤᱱ ᱱᱚᱣᱟ ᱥᱟᱶᱛᱟ ᱨᱮᱭᱟᱜ ᱪᱤᱛᱟᱹᱨ ᱠᱚ ᱡᱷᱟᱠ ᱡᱷᱟᱠ ᱠᱚ ᱡᱷᱟᱞᱠᱟᱣ ᱦᱚᱴᱚ ᱠᱟᱜᱼᱟ᱾ ᱥᱚᱢᱟᱡᱽ ᱨᱮᱱᱟᱜ ᱞᱟᱭᱼᱞᱟᱠᱪᱟᱨ, ᱟᱹᱨᱤᱪᱟᱹᱞᱤ ᱠᱟᱛᱷᱟ ᱠᱚ ᱥᱟᱶᱦᱮᱫ ᱞᱮᱠᱟᱛᱮ ᱟᱠᱚᱣᱟᱜ ᱱᱚᱱᱚᱞ ᱥᱩᱸᱜᱟᱹᱛᱮ ᱜᱟᱵᱟᱱ ᱡᱚᱢᱟ᱾ ᱚᱱᱟ ᱟᱸᱡᱚᱢ ᱢᱟᱲᱟᱝ ᱮᱛᱚᱦᱚᱵ ᱨᱮ ᱢᱤᱫᱴᱮᱱ ᱥᱮᱨᱮᱧ ᱞᱟᱹᱜᱤᱫ ᱤᱧ ᱱᱮᱦᱚᱨᱟᱭᱟ᱾ ᱢᱟᱲᱟᱝ ᱨᱚᱲ ᱛᱮ, ᱴᱟᱲᱟᱝ ᱴᱟᱲᱟᱝ ᱨᱚᱲ ᱛᱮ, ᱟᱹᱰᱤ ᱨᱟᱲᱟᱝ᱾ ᱚᱞ ᱛᱚᱞ ᱠᱚᱨᱮ ᱟᱵᱚ ᱚᱞ ᱪᱤᱠᱤ ᱟᱲᱟᱝ, ᱟᱵᱚ ᱚᱞ ᱪᱤᱠᱤ ᱟᱲᱟᱝ, ᱱᱚᱣᱟ ᱛᱮᱜᱮ ᱛᱚ ᱟᱵᱚ ᱥᱟᱶᱦᱮᱫ᱾ ᱟᱹᱰᱤ ᱟᱭᱢᱟ ᱥᱟᱨᱦᱟᱣ ᱵᱤᱛᱷᱤᱠᱟ ᱵᱟᱥᱠᱮ, ᱟᱹᱰᱤ ᱢᱚᱡᱽ, ᱟᱹᱰᱤ ᱡᱤᱭᱟᱹᱲ ᱠᱟᱹᱦᱱᱤ ᱨᱮᱱᱟᱜ ᱨᱩᱛᱤ ᱠᱟᱹᱦᱱᱤ ᱵᱟᱵᱚᱫ ᱛᱮ ᱟᱭᱢᱟ ᱜᱟᱱ ᱦᱩᱰᱤᱧ ᱦᱩᱰᱤᱧ ᱠᱟᱹᱦᱱᱤ, ᱡᱟᱦᱟᱸ ᱫᱚ ᱨᱩᱛᱤ ᱠᱟᱹᱦᱱᱤ ᱢᱮᱱᱛᱮ ᱵᱚᱱ ᱵᱟᱲᱟᱭᱮᱫᱟ, ᱚᱱᱟ ᱨᱩᱛᱤ ᱠᱟᱹᱦᱱᱤ ᱟᱵᱚ ᱵᱚᱱ ᱟᱸᱡᱚᱢᱟ᱾ ᱛᱮᱦᱮᱧᱟᱜ ᱱᱚᱣᱟ ᱥᱤᱨᱡᱚᱱ ᱥᱮ ᱮᱦᱚᱵ ᱦᱩᱭ ᱠᱟᱱᱟ, ᱚᱱᱟ ᱵᱟᱵᱚᱛ ᱟᱭᱢᱟ ᱠᱟᱛᱷᱟ ᱠᱷᱚᱸᱫᱽᱨᱚᱸᱫᱽ, ᱚᱱᱟᱜᱮ ᱠᱟᱹᱴᱤᱡ ᱟᱯᱮ ᱠᱚᱴᱷᱮᱱᱤᱧ ᱞᱟᱹᱭ᱾ ᱨᱩᱛᱤ ᱠᱟᱹᱦᱱᱤ, ᱱᱚᱣᱟ ᱫᱚ micro fiction, postcard fiction, short story of short story, ᱱᱚᱝᱠᱟ ᱞᱮᱠᱟᱱ ᱟᱭᱢᱟ ᱜᱟᱱ ᱠᱟᱛᱷᱟ ᱛᱮ ᱱᱚᱣᱟ ᱨᱩᱛᱤ ᱠᱟᱹᱦᱱᱤ ᱨᱮᱭᱟᱜ ᱨᱩᱯ ᱢᱚᱦᱚᱨ ᱫᱚᱠᱚ ᱵᱩᱡᱷᱟᱹᱣ ᱦᱚᱪᱚ ᱟᱠᱟᱫᱟ᱾ ᱮᱱ ᱨᱮᱦᱚᱸ ᱱᱮᱛᱟᱨᱟᱜ ᱚᱠᱛᱚ ᱨᱮ ᱤᱝᱨᱮᱡᱤ ᱥᱟᱶᱦᱮᱫ ᱛᱮ ᱡᱟᱹᱥᱛᱤ ᱫᱚ ᱯᱷᱞᱟᱥ ᱯᱷᱤᱠᱥᱚᱱ ᱟᱨ ᱵᱟᱝᱠᱷᱟᱱ ᱯᱟᱯᱟᱲᱦᱟᱣᱤᱡ ᱫᱚ ᱨᱩᱛᱤ ᱠᱟᱹᱦᱱᱤ ᱯᱟᱲᱦᱟᱣ ᱢᱩᱪᱟᱹᱫ ᱫᱟᱲᱮᱭᱟᱜᱼᱟ᱾ ᱱᱚᱰᱮ ᱠᱷᱚᱱᱟᱜ ᱢᱤᱫᱴᱮᱱ ᱚᱠᱛᱚ ᱵᱟᱰᱟᱭ ᱧᱟᱢᱚᱜ ᱠᱟᱱᱟ, ᱨᱩᱛᱤ ᱠᱟᱹᱦᱱᱤ ᱯᱟᱲᱦᱟᱣ ᱛᱮ ᱛᱤᱱᱟᱹᱜ ᱚᱠᱛᱚ ᱞᱟᱜᱟᱜᱼᱟ᱾ ᱢᱤᱫᱴᱮᱱ ᱥᱤᱜᱟᱨᱮᱴ ᱥᱮ ᱵᱤᱲᱤ ᱧᱩ ᱛᱮ ᱡᱟᱦᱟᱸ ᱛᱤᱱᱟᱹᱜ ᱚᱠᱛᱚ ᱞᱟᱜᱟᱜᱼᱟ, ᱩᱱᱟᱹᱜ ᱚᱠᱛᱚ ᱜᱮ ᱢᱤᱫᱴᱮᱱ ᱨᱩᱛᱤ ᱠᱟᱹᱦᱱᱤ ᱯᱟᱲᱦᱟᱣ ᱨᱮᱱᱟᱜ ᱚᱠᱛᱚ ᱫᱚ ᱠᱟᱱᱟ᱾ ᱟᱹᱰᱤ ᱦᱩᱰᱤᱧ ᱵᱮᱲᱦᱟᱭ ᱛᱮ ᱚᱞ ᱠᱟᱹᱦᱱᱤ ᱜᱮ ᱨᱩᱛᱤ ᱠᱟᱹᱦᱱᱤ᱾ ᱛᱚᱵᱮ ᱦᱩᱰᱤᱧ ᱵᱮᱲᱦᱟᱭ ᱛᱮ ᱚᱞᱚᱜ ᱨᱮᱦᱚᱸ ᱨᱩᱛᱤ ᱠᱟᱹᱦᱱᱤᱭᱟᱜ ᱯᱞᱚᱴ ᱥᱟᱱᱟᱢ ᱞᱮᱠᱟᱱ ᱠᱷᱮᱢᱚᱛᱟᱭ ᱫᱚᱦᱚᱭᱟ᱾ ᱥᱟᱶᱦᱮᱫ ᱨᱮ ᱨᱩᱛᱤ ᱠᱟᱹᱦᱱᱤ ᱞᱟᱹᱜᱤᱫ ᱞᱮᱢᱮᱧ ᱠᱟᱹᱦᱱᱤ, ᱦᱩᱰᱤᱧ ᱢᱟᱪᱷᱟ ᱠᱟᱹᱦᱱᱤ ᱮᱢᱟᱱ ᱥᱟᱵᱟᱫ ᱵᱮᱣᱦᱟᱨ ᱟᱠᱟᱱᱟ᱾ ᱞᱟᱹᱭ ᱜᱟᱱᱚᱜᱼᱟ, ᱥᱟᱱᱛᱟᱲᱤ ᱥᱟᱶᱦᱮᱫ ᱨᱮ ᱨᱩᱛᱤ ᱠᱟᱹᱦᱱᱤ ᱨᱮᱭᱟᱜ ᱪᱟᱨᱪᱟᱣ ᱫᱚ ᱵᱟᱨ ᱯᱮ ᱥᱮᱨᱢᱟ ᱢᱟᱲᱟᱝ ᱠᱷᱚᱱ ᱚᱱᱚᱞᱤᱭᱟᱹ ᱫᱟᱥᱨᱚᱛᱷᱤ ᱢᱟᱹᱡᱷᱤ ᱮᱦᱚᱵ ᱞᱮᱫᱟᱭ᱾ ᱩᱱᱤ ᱫᱚ ᱱᱚᱣᱟ ᱨᱩᱛᱤ ᱠᱟᱹᱦᱱᱤ ᱞᱟᱹᱜᱤᱫ ᱛᱮᱫᱚ ᱞᱮᱢᱮᱧ ᱠᱟᱹᱦᱱᱤ ᱱᱚᱣᱟ ᱴᱟᱨᱢ ᱮ ᱵᱮᱣᱦᱟᱨᱮᱫ ᱛᱟᱦᱮᱸ ᱠᱟᱱᱟ᱾ ᱢᱮᱱᱠᱷᱟᱱ ᱱᱚᱣᱟ ᱞᱚᱠᱰᱟᱣᱩᱱ ᱯᱤᱨᱤᱭᱳᱰ ᱠᱷᱚᱱ ᱱᱚᱣᱟ ᱫᱚ ᱨᱩᱛᱤ ᱠᱟᱹᱦᱱᱤ ᱢᱮᱱᱛᱮᱜᱮ ᱡᱟᱹᱥᱛᱤ ᱯᱟᱥᱱᱟᱣ ᱠᱟᱱᱟ᱾ ᱟᱭᱢᱟ ᱦᱚᱲ ᱱᱚᱣᱟ ᱠᱟᱹᱦᱱᱤ ᱚᱞ ᱨᱮᱠᱚ ᱞᱟᱦᱟ ᱦᱮᱡ ᱟᱠᱟᱱᱟ᱾ ᱥᱟᱱᱛᱟᱲᱤ ᱥᱟᱶᱦᱮᱫ ᱨᱮ ᱱᱚᱣᱟ ᱨᱩᱛᱤ ᱠᱟᱹᱦᱱᱤ ᱥᱟᱵᱟᱫ ᱫᱚ ᱵᱮᱣᱦᱟᱨ ᱟᱠᱟᱱᱟ᱾ ᱨᱩᱛᱤ ᱠᱟᱹᱦᱱᱤ ᱨᱮᱭᱟᱜ ᱧᱩᱛᱩᱢ ᱫᱚ ᱛᱟᱦᱮᱸ ᱠᱟᱱᱟ ᱟᱛᱢᱚᱱᱤᱨᱵᱷᱚᱨ ᱵᱷᱟᱨᱚᱛ ᱢᱮᱱᱛᱮ ᱢᱤᱫᱴᱮᱱ ᱨᱩᱛᱤ ᱠᱟᱹᱦᱱᱤ ᱥᱟᱨ ᱥᱟᱹᱜᱩᱱ ᱯᱚᱛᱨᱤᱠᱟ ᱨᱮ ᱩᱪᱷᱟᱹᱱ ᱞᱮᱱᱟ, ᱡᱷᱚᱛᱚ ᱠᱷᱚᱱ ᱯᱟᱹᱦᱤᱞ ᱛᱮ ᱱᱚᱣᱟ ᱨᱩᱛᱤ ᱠᱟᱹᱦᱱᱤ ᱧᱩᱛᱩᱢ ᱛᱮ᱾ ᱚᱱᱟᱨᱮ ᱢᱟᱛ ᱥᱩᱢᱩᱝ 42 ᱜᱚᱴᱟᱝ ᱥᱟᱵᱟᱫ ᱛᱟᱞᱟᱛᱮ ᱢᱤᱫᱴᱟᱝ ᱢᱟᱭᱟᱜ ᱫᱩᱠᱷᱟᱹᱞᱤ ᱪᱤᱛᱟᱹᱨ ᱚᱱᱟᱨᱮ ᱥᱟᱵ ᱨᱟᱠᱟᱵ ᱞᱮᱱᱟ᱾ ᱚᱱᱚᱞᱤᱭᱟᱹ ᱫᱟᱥᱨᱚᱛᱷᱤ ᱢᱟᱹᱡᱷᱤ ᱫᱚ ᱨᱩᱛᱤ ᱠᱟᱹᱦᱱᱤ ᱞᱟᱹᱜᱤᱫ ᱛᱮ ᱞᱮᱢᱮᱧ ᱠᱟᱹᱦᱱᱤ ᱥᱟᱵᱟᱫ ᱮ ᱵᱮᱣᱦᱟᱨ ᱟᱠᱟᱫᱟ᱾ ᱩᱱᱤᱭᱟᱜ ᱞᱮᱢᱮᱧ ᱠᱟᱹᱦᱱᱤ ᱧᱩᱛᱩᱢ ᱛᱮ ᱢᱤᱫᱴᱟᱝ ᱦᱩᱰᱤᱧ ᱯᱩᱛᱷᱤ ᱦᱚᱸ ᱩᱪᱷᱟᱹᱱ ᱟᱠᱟᱱᱟ᱾ ᱚᱱᱟ ᱯᱩᱛᱷᱤ ᱫᱚ 2018 ᱥᱟᱹᱦᱤᱛ ᱨᱮ ᱢᱟᱹᱡᱷᱤ ᱯᱟᱵᱽᱞᱤᱠᱮᱥᱚᱱ, ᱵᱤᱥᱱᱩᱯᱩᱨ, ᱵᱟᱸᱠᱩᱲᱟ ᱠᱷᱚᱱ ᱩᱪᱷᱟᱹᱱ ᱟᱠᱟᱱᱟ᱾ ᱚᱱᱟ ᱯᱩᱛᱷᱤ ᱨᱮᱫᱚ 32 ᱜᱚᱴᱟᱝ ᱨᱩᱛᱤ ᱠᱟᱹᱦᱱᱤ ᱥᱮᱞᱮᱫ ᱢᱮᱱᱟᱜ ᱟᱠᱟᱫᱟ᱾ ᱩᱱᱤᱭᱟᱜ ᱧᱩᱛᱩᱢᱟᱱ ᱨᱩᱛᱤ ᱠᱟᱹᱦᱱᱤ ᱠᱚᱫᱚ ᱦᱩᱭᱩᱜ ᱠᱟᱱᱟ ᱜᱤᱫᱽᱨᱟᱹ, ᱱᱚᱣᱟ ᱨᱩᱛᱤ ᱠᱟᱹᱦᱱᱤ ᱤᱫᱤ ᱠᱟᱛᱮ ᱟᱭᱢᱟ ᱠᱟᱛᱷᱟᱧ ᱞᱟᱹᱭ ᱠᱮᱫᱟ, ᱢᱮᱱᱠᱷᱟᱱ ᱨᱩᱛᱤ ᱠᱟᱹᱦᱱᱤ ᱫᱚ ᱚᱠᱟ ᱠᱚ ᱢᱮᱛᱟᱜᱼᱟ, ᱱᱚᱣᱟ ᱨᱮᱭᱟᱜ ᱜᱩᱱ ᱥᱮ ᱱᱚᱣᱟ ᱨᱮᱭᱟᱜ ᱡᱟᱦᱟᱸ ᱠᱮᱨᱮᱠᱴᱟᱨᱤᱥᱴᱤᱠ, ᱚᱱᱟ ᱠᱚᱫᱚ ᱪᱮᱫ ᱠᱟᱱᱟ? ᱢᱩᱫᱽ ᱨᱮ ᱨᱮᱦᱮᱫ ᱠᱟᱛᱷᱟ ᱛᱮᱫ ᱜᱮ ᱞᱟᱹᱭᱚᱜᱼᱟ᱾ ᱥᱮᱨᱢᱟ ᱨᱮ ᱦᱩᱰᱩᱨ ᱵᱤᱡᱽᱞᱤ ᱢᱟᱞᱠᱟᱜ ᱞᱮᱠᱟᱜᱮ ᱠᱟᱹᱦᱱᱤ ᱨᱮᱭᱟᱜ ᱜᱷᱚᱴᱚᱱ ᱠᱚ ᱜᱷᱚᱴᱟᱜᱼᱟ ᱟᱨ ᱚᱱᱟ ᱨᱮᱭᱟᱜ ᱚᱨᱥᱚᱝ ᱫᱚ ᱯᱟᱹᱴᱷᱩᱣᱟᱹ ᱢᱚᱱᱮ ᱨᱮ ᱵᱟᱱᱟᱢ ᱨᱟᱦᱟ ᱞᱮᱠᱟ ᱟᱭᱢᱟ ᱜᱷᱟᱹᱲᱤᱡ ᱨᱟᱣᱟᱜᱼᱟ᱾ ᱠᱟᱹᱦᱱᱤ ᱫᱚ ᱦᱩᱭᱩᱜᱼᱟ ᱢᱤᱫ ᱨᱟᱫᱟ ᱛᱮ᱾ ᱠᱟᱹᱦᱱᱤ ᱨᱮᱭᱟᱜ ᱥᱟᱛᱟᱢ ᱫᱚ ᱥᱟᱱᱟᱢ ᱞᱮᱠᱟᱱᱟᱜ ᱜᱮ ᱦᱩᱭ ᱫᱟᱲᱮᱭᱟᱜᱼᱟ, ᱛᱚᱵᱮ ᱥᱟᱹᱨᱤ ᱡᱤᱭᱚᱱ ᱨᱮᱭᱟᱜ ᱥᱟᱢᱟᱝ ᱟᱨ ᱫᱟᱱᱟᱝ ᱨᱮᱭᱟᱜ ᱜᱟᱹᱦᱤᱨ ᱵᱷᱟᱵᱽᱱᱟ ᱟᱱᱟᱜ ᱞᱮᱠᱟ ᱦᱩᱭᱩᱜ ᱢᱮᱥᱟ ᱜᱟᱱᱚᱜᱼᱟ᱾ ᱥᱚᱡᱷᱮ ᱟᱨ ᱠᱚᱢ ᱠᱟᱛᱷᱟ ᱛᱮ ᱟᱭᱢᱟ ᱜᱩᱱ ᱜᱮ ᱢᱮᱱᱟᱜ ᱟᱠᱟᱫᱟ ᱡᱮ ᱨᱩᱛᱤ ᱠᱟᱹᱦᱱᱤ ᱪᱮᱫ ᱠᱟᱱᱟ, ᱚᱠᱟ ᱞᱮᱠᱟ᱾ ᱟᱨ ᱫᱟᱹᱭᱠᱟᱹ ᱞᱮᱠᱟᱛᱮ ᱡᱩᱫᱤ ᱧᱮᱞ ᱦᱩᱭᱩᱜᱼᱟ, ᱟᱠᱟᱫ ᱢᱟᱨᱠᱤᱱ ᱥᱟᱶᱦᱮᱫᱤᱭᱟᱹ ᱟᱨᱱᱮᱥᱴ ᱦᱮᱢᱤᱝᱣᱮ ᱩᱱᱤᱭᱟᱜ ᱛᱩᱨᱩᱭ ᱜᱚᱴᱮᱱ ᱥᱟᱵᱟᱫ ᱛᱮ ᱢᱤᱫᱴᱮᱱ ᱰᱟᱠᱥᱟᱹᱨᱤᱭᱟᱹ ᱨᱩᱛᱤ ᱠᱟᱹᱦᱱᱤ ᱢᱮᱱᱟᱜ ᱟᱠᱟᱫ ᱛᱟᱭᱟ᱾ ᱢᱟᱛᱨᱚ ᱛᱟᱦᱮᱸ ᱠᱟᱱᱟ For sale baby shoes never worn. ᱢᱮᱱᱢᱮ, ᱵᱟᱞᱮ ᱜᱤᱫᱽᱨᱟᱹᱣᱟᱜ ᱢᱤᱫ ᱡᱚᱲᱟ ᱡᱩᱛᱟᱹ ᱟᱹᱠᱷᱨᱤᱧ ᱨᱮᱭᱟᱜ ᱢᱮᱱᱟᱜ ᱟᱠᱟᱫᱟ, ᱡᱟᱦᱟᱸ ᱫᱚ ᱚᱠᱚᱭ ᱦᱚᱸ ᱟᱹᱣᱨᱤ ᱠᱚ ᱦᱚᱨᱚᱜᱟ, ᱢᱮᱱᱢᱮ ᱢᱟᱨᱮ ᱡᱩᱛᱟᱹ ᱠᱟᱱ ᱨᱮᱦᱚᱸ ᱟᱹᱣᱨᱤ ᱠᱚ ᱦᱚᱨᱚᱜᱟ᱾ ᱛᱚ ᱱᱚᱝᱠᱟᱱᱟᱜ ᱡᱤᱣᱤ ᱦᱮᱰᱮᱡᱚᱜ ᱞᱮᱠᱟ ᱥᱮ ᱚᱱᱛᱚᱨ ᱢᱚᱱᱮᱭ ᱠᱷᱟᱫ ᱵᱟᱫᱟᱣ ᱫᱟᱲᱮᱭᱟᱜᱼᱟ ᱨᱩᱛᱤ ᱠᱟᱹᱦᱱᱤ ᱨᱮᱱᱟᱜ ᱦᱩᱰᱤᱧ ᱦᱩᱰᱤᱧ ᱠᱟᱹᱦᱱᱤ ᱛᱟᱞᱟᱛᱮ, ᱚᱱᱟᱜᱮ ᱨᱩᱛᱤ ᱠᱟᱹᱦᱱᱤ᱾ ᱚᱱᱠᱟᱜᱮ ᱟᱨ ᱢᱤᱫᱴᱮᱱ ᱱᱚᱝᱠᱟᱱᱟᱜ ᱰᱟᱠᱥᱟᱹᱨᱤᱭᱟᱹ ᱨᱩᱛᱤ ᱠᱟᱹᱦᱱᱤ, ᱚᱱᱟ ᱫᱚ ᱦᱩᱭᱩᱜ ᱠᱟᱱᱟ ᱯᱷᱮᱰᱨᱤᱠ ᱰᱟᱣᱩᱱ ᱢᱮᱱᱛᱮ ᱢᱤᱫ ᱧᱩᱛᱩᱢᱟᱱ ᱥᱟᱶᱦᱮᱫᱤᱭᱟᱹᱣᱟᱜ ᱠᱟᱱᱟ᱾ ᱩᱱᱤᱭᱟᱜ ᱡᱟᱦᱟᱸ ᱨᱩᱛᱤ ᱠᱟᱹᱦᱱᱤ, ᱱᱚᱣᱟ ᱫᱚ ᱫᱷᱟᱹᱨᱛᱤ ᱨᱮᱭᱟᱜ ᱥᱟᱶᱦᱮᱫ ᱨᱮ ᱴᱷᱟᱶ ᱮ ᱦᱟᱢᱮᱴ ᱟᱠᱟᱫᱟᱭ᱾ ᱚᱱᱟ ᱫᱚ ᱦᱩᱭᱩᱜ ᱠᱟᱱᱟ The Last Man on Earth Sat Alone in a Room, There Was a Knock on the Door. The Last Man on Earth Sat Alone in a Room, There Was a Knock on the Door. ᱢᱮᱱᱢᱮ ᱫᱷᱟᱹᱨᱛᱤ ᱡᱟᱦᱟᱸᱭ ᱜᱟᱹᱦᱤᱨ ᱵᱷᱟᱹᱵᱤᱛᱟᱱᱟᱜ ᱠᱟᱛᱷᱟ ᱠᱚᱭ ᱥᱟᱨ ᱢᱤᱫ ᱜᱩᱱ ᱦᱩᱭᱩᱜ ᱠᱟᱱᱟ, ᱩᱢᱮᱨ ᱛᱮ ᱢᱟᱨᱟᱝ ᱠᱟᱛᱮ ᱨᱮᱦᱚᱸ ᱡᱟᱦᱟᱸᱭ ᱥᱟᱹᱜᱟᱹᱭ ᱛᱮᱭ ᱢᱟᱨᱟᱝᱟ, ᱩᱱᱤᱜᱮ ᱠᱤᱱᱛᱩᱭ ᱢᱟᱨᱟᱝᱟ᱾ ᱡᱟᱦᱟᱸᱭ ᱩᱢᱮᱨ ᱛᱮ 50 ᱥᱮᱨᱢᱟᱭ ᱦᱩᱭᱩᱜ ᱠᱟᱱᱟ, ᱢᱮᱱᱠᱷᱟᱱ ᱢᱤᱫᱴᱮᱱ ᱥᱟᱹᱜᱟᱹᱭ ᱛᱮᱭ ᱢᱟᱨᱟᱝᱟ, ᱡᱟᱦᱟᱸᱭᱟᱜ ᱩᱢᱮᱨ ᱫᱚ 20 ᱥᱮᱨᱢᱟ, ᱥᱟᱱᱛᱟᱲ ᱥᱟᱶᱛᱟ ᱥᱟᱶᱛᱮ ᱮᱴᱟᱜ ᱥᱟᱶᱛᱟ ᱨᱮᱱᱟᱜ ᱵᱷᱮᱜᱟᱨ ᱫᱚ᱾ ᱚᱱᱟ ᱞᱮᱠᱟ ᱛᱮᱜᱮ ᱥᱟᱱᱛᱟᱲ ᱥᱟᱶᱛᱟ ᱫᱚ ᱟᱹᱰᱤ ᱡᱤᱭᱟᱹᱲ ᱜᱮ, ᱨᱤᱞᱟᱹᱢᱟᱞᱟ ᱜᱮ ᱥᱮᱫᱟᱭ ᱠᱷᱚᱱᱟᱜ ᱦᱮᱡ ᱟᱹᱜᱩ ᱟᱠᱟᱱᱟ᱾ ᱢᱮᱱᱠᱷᱟᱱ ᱱᱤᱛᱚᱜᱟᱜ ᱚᱠᱛᱚ ᱨᱮ ᱚᱞᱚᱜ ᱯᱟᱲᱦᱟᱣ ᱥᱮᱬᱟ ᱥᱟᱶ ᱥᱟᱶᱛᱮ ᱚᱠᱟ ᱞᱮᱠᱟ ᱱᱚᱣᱟ ᱨᱮᱱᱟᱜ ᱵᱟᱹᱲᱤᱡ ᱚᱨᱥᱚᱝ, ᱱᱤᱛᱚᱜ ᱵᱤᱥᱥᱟᱭᱚᱱ ᱨᱮᱱᱟᱜ ᱡᱟᱦᱟᱸ ᱚᱨᱥᱚᱝ ᱚᱠᱟ ᱞᱮᱠᱟ ᱟᱵᱚ ᱥᱟᱶᱛᱟ ᱨᱮ ᱦᱤᱡᱩᱜ ᱠᱟᱱᱟ, ᱚᱠᱟ ᱞᱮᱠᱟ ᱠᱟᱛᱮ ᱚᱱᱟ ᱵᱚᱱ ᱴᱮᱠᱟᱣ ᱫᱟᱨᱟᱢ ᱫᱟᱲᱮᱭᱟᱜᱼᱟ, ᱚᱱᱟ ᱨᱮᱱᱟᱜ ᱠᱟᱛᱷᱟ᱾ ᱦᱟᱞᱮ ᱜᱮ ᱞᱚᱠᱰᱟᱣᱩᱱ ᱠᱤᱪᱷᱩᱴᱟ ᱢᱩᱪᱟᱹᱫ ᱟᱠᱟᱱᱟ, ᱱᱟᱥᱮᱱᱟᱜ ᱵᱚᱱ ᱫᱟᱬᱟ ᱵᱟᱲᱟ ᱫᱟᱲᱮᱭᱟᱜ ᱠᱟᱱᱟ᱾ ᱢᱮᱱᱠᱷᱟᱱ ᱱᱚᱣᱟ ᱞᱚᱠᱰᱟᱣᱩᱱ ᱚᱠᱛᱚ ᱨᱮ ᱟᱵᱚ ᱫᱤᱥᱚᱢ ᱨᱮᱱ ᱢᱟᱱᱣᱟ ᱠᱚ ᱛᱟᱞᱟᱨᱮ ᱱᱚᱣᱟ ᱨᱮᱱᱟᱜ ᱚᱨᱥᱚᱝ ᱛᱤᱱᱟᱹᱜ ᱯᱟᱲᱟᱣ ᱟᱠᱟᱱᱟ, ᱚᱱᱟ ᱢᱤᱫ ᱦᱩᱰᱤᱧ ᱪᱤᱛᱟᱹᱨ ᱥᱮ ᱦᱩᱰᱤᱧ ᱠᱟᱹᱦᱱᱤ ᱛᱟᱞᱟᱛᱮ ᱱᱚᱣᱟ ᱠᱟᱹᱦᱱᱤ ᱯᱩᱛᱷᱤ ᱨᱮ ᱥᱟᱵ ᱨᱟᱠᱟᱵ ᱟᱠᱟᱱᱟ, ᱚᱱᱟ ᱱᱟᱥᱮᱱᱟᱜ ᱤᱧ ᱟᱸᱡᱚᱢ ᱟᱵᱚᱱ ᱠᱟᱱᱟ᱾ ᱠᱟᱹᱦᱱᱤ ᱨᱮᱭᱟᱜ ᱧᱩᱛᱩᱢ ᱭᱩ ᱠᱟᱜ ᱡᱚᱢ᱾ ᱠᱟᱹᱴᱤᱡ ᱜᱤᱫᱽᱨᱟᱹ ᱡᱟᱦᱟᱸᱭ ᱨᱚᱲ ᱟᱹᱣᱨᱤ ᱥᱮᱬᱟᱭᱟ, ᱩᱱᱤ ᱡᱟᱦᱟᱸ ᱚᱠᱛᱚ ᱨᱮᱸᱜᱮᱡᱮᱭᱟ, ᱪᱮᱫ ᱮ ᱞᱟᱹᱭᱟᱭ? ᱭᱩ 10 ᱢᱟᱦᱟ ᱛᱮᱫᱚ ᱥᱟᱺᱜᱤᱧ ᱫᱤᱥᱚᱢ ᱨᱮᱱ ᱱᱟᱞᱦᱟ ᱡᱚᱝ ᱦᱚᱲ ᱨᱩᱣᱟᱹᱲᱚᱜ ᱠᱚ ᱮᱦᱚᱵ ᱟᱠᱟᱫᱟ᱾ ᱨᱮᱸᱜᱮᱡ ᱚᱨᱮᱡ ᱦᱚᱲ ᱠᱚ ᱜᱩᱡᱩᱜ ᱵᱚᱛᱚᱨ ᱫᱮᱭᱟ ᱠᱟᱛᱮ ᱞᱩᱠᱩᱫ ᱞᱩᱠᱩᱫ ᱨᱮᱞ ᱜᱟᱹᱰᱤ ᱛᱮᱠᱚ ᱨᱩᱣᱟᱹᱲ ᱠᱟᱱᱟ᱾ ᱥᱩᱱᱤᱛᱟ ᱦᱚᱸ ᱯᱮ ᱥᱮᱨᱢᱟ ᱨᱮᱱ ᱥᱚᱱᱟ ᱢᱤᱨᱩ ᱟᱛᱮ ᱫᱤᱥᱚᱢ ᱛᱮ ᱨᱩᱣᱟᱹᱲ ᱞᱟᱹᱜᱤᱫ ᱨᱮᱞ ᱥᱴᱮᱥᱚᱱ ᱨᱮᱭ ᱥᱮᱴᱮᱨ ᱟᱠᱟᱱᱟ᱾ ᱢᱤᱫ ᱦᱟᱯᱛᱟ ᱜᱟᱱ ᱨᱩᱣᱟᱹ ᱨᱩᱣᱟᱹ ᱛᱮ ᱩᱯᱟᱹᱥ ᱠᱟᱛᱮ ᱨᱮᱦᱚᱸ ᱜᱤᱫᱟᱹᱨ ᱞᱟᱹᱜᱤᱫ ᱫᱚ ᱢᱟᱲᱟᱝ ᱨᱮᱜᱮ ᱯᱞᱟᱴᱯᱷᱚᱨᱢ ᱨᱮᱭᱟᱜ ᱴᱮᱸᱰᱟᱨ ᱢᱟᱹᱪᱤ ᱞᱟᱛᱟᱨ ᱨᱮ ᱴᱮᱸᱰᱟᱨ ᱴᱮᱸᱰᱟᱨ ᱛᱮᱜᱮ ᱢᱟᱲ ᱜᱷᱟᱹᱴᱤ ᱛᱮᱭ ᱥᱮᱱ ᱮᱱᱟ᱾ ᱱᱟᱵᱟᱞᱚᱠ ᱚᱵᱩᱡᱽ ᱜᱤᱫᱽᱨᱟᱹ ᱮᱸᱜᱟᱛᱟᱜ ᱟᱧᱪᱟᱨ ᱞᱩᱜᱽᱲᱤ ᱚᱨ ᱛᱩᱞᱩᱡ ᱢᱮᱢᱮᱱ ᱠᱟᱱᱟᱭ, "ᱭᱩ ᱠᱟᱜ ᱡᱚᱢ, ᱭᱩ ᱠᱟᱜ ᱡᱚᱢ᱾" ᱱᱚᱣᱟ ᱫᱚ ᱢᱤᱫ ᱦᱟᱦᱟᱲᱟᱜ ᱜᱷᱚᱴᱚᱱ ᱠᱷᱚᱱᱟᱜ ᱛᱩᱢᱟᱹᱞ ᱦᱩᱭ ᱠᱟᱱᱟ, ᱡᱟᱦᱟᱸ ᱚᱠᱛᱚ ᱨᱮ ᱞᱚᱠᱰᱟᱣᱩᱱ 40 ᱫᱤᱱ ᱦᱩᱭ ᱠᱟᱱᱟ, ᱵᱟᱦᱨᱮ ᱵᱟᱦᱨᱮ ᱨᱮᱱ ᱦᱚᱲ ᱠᱚᱠᱚ ᱨᱩᱣᱟᱹᱲ ᱠᱟᱱᱟ᱾ ᱟᱭᱳ ᱦᱚᱲ ᱡᱟᱦᱟᱸᱭ ᱟᱡ ᱨᱮᱱ 3 ᱥᱮᱨᱢᱟ ᱨᱮᱱ ᱜᱤᱫᱽᱨᱟᱹ ᱟᱛᱮ ᱨᱩᱣᱟᱹᱲ ᱠᱟᱱ ᱛᱟᱦᱮᱱᱟᱭ, ᱨᱮᱸᱜᱮᱡ ᱱᱟᱪᱟᱨ ᱦᱟᱨᱠᱮᱛ ᱥᱟᱥᱮᱛ ᱥᱟᱦᱟᱣ ᱠᱟᱛᱮ ᱨᱮᱦᱚᱸ ᱩᱱᱤ ᱨᱩᱣᱟᱹᱲ ᱠᱟᱱ ᱛᱟᱦᱮᱱᱟᱭ, ᱢᱮᱱᱠᱷᱟᱱ ᱨᱮᱞ ᱥᱴᱮᱥᱚᱱ ᱨᱮᱱᱟᱜ ᱯᱞᱟᱴᱯᱷᱚᱨᱢ ᱨᱮᱜᱮ ᱵᱚᱸᱜᱟ ᱛᱟᱞᱟᱭᱮᱱᱟᱭ᱾ ᱢᱮᱱᱠᱷᱟᱱ ᱜᱤᱫᱽᱨᱟᱹ ᱫᱚ ᱟᱡ ᱜᱚᱜᱚᱣᱟᱜ ᱟᱧᱪᱟᱨ ᱞᱩᱜᱽᱲᱤ ᱚᱨ ᱠᱟᱛᱮ ᱢᱮᱛᱟᱭ ᱠᱟᱱᱟᱭ, "ᱭᱩ ᱠᱟᱜ ᱡᱚᱢ, ᱭᱩ ᱠᱟᱜ ᱡᱚᱢ᱾" ᱠᱳᱨᱳᱱᱟ ᱨᱮᱱᱟᱜ ᱵᱚᱛᱚᱨ, ᱜᱚᱡ ᱦᱚᱲ ᱜᱚᱡ ᱟᱠᱟᱱᱟᱭ, ᱚᱸᱰᱮ ᱚᱠᱚᱭ ᱦᱚᱸ ᱵᱟᱝ ᱠᱚ ᱡᱚᱴᱮᱫᱮ ᱠᱟᱱᱟ, ᱵᱟᱝ ᱠᱚ ᱧᱮᱞᱮ ᱠᱟᱱᱟ᱾ ᱛᱚ ᱱᱚᱝᱠᱟ ᱞᱮᱠᱟᱱᱟᱜ ᱪᱤᱛᱟᱹᱨ ᱱᱚᱣᱟ ᱯᱩᱛᱷᱤ ᱨᱮ ᱥᱟᱵ ᱨᱟᱠᱟᱵ ᱢᱮᱱᱟᱜ ᱟᱠᱟᱫᱟ᱾ ᱛᱚ ᱱᱚᱝᱠᱟᱱᱟᱜ ᱟᱭᱢᱟ ᱠᱟᱹᱦᱱᱤ ᱠᱚ, ᱚᱱᱚᱬᱦᱮ ᱠᱚᱵᱚᱱ ᱟᱸᱡᱚᱢᱟ᱾ ᱱᱤᱛᱚᱜ ᱤᱧ ᱡᱟᱦᱟᱸᱭ ᱥᱟᱯᱲᱟᱣ ᱟᱹᱜᱩ ᱠᱟᱫᱟ ᱡᱟᱦᱟᱸ ᱠᱟᱹᱦᱱᱤ, ᱚᱱᱟᱭ ᱟᱸᱡᱚᱢ ᱟᱵᱚᱱᱟ᱾ ᱟᱨ ᱚᱱᱟ ᱢᱟᱲᱟᱝ ᱨᱮ ᱟᱡᱟᱜ ᱩᱯᱨᱩᱢ ᱠᱟᱹᱴᱤᱡ ᱞᱟᱹᱭ ᱞᱟᱹᱜᱤᱫ ᱤᱧ ᱱᱮᱦᱚᱨᱟᱭᱟ᱾ ᱟᱫᱚ ᱛᱤᱱᱟᱹᱜ ᱡᱚᱛᱷᱟᱛ ᱦᱩᱭ ᱠᱟᱱᱟ ᱥᱮ ᱵᱟᱝ, ᱚᱱᱟᱜᱮ ᱤᱧᱟᱹᱜ ᱠᱟᱹᱦᱱᱤᱧ ᱞᱟᱹᱭ ᱟᱸᱡᱚᱢ ᱟᱯᱮ ᱠᱟᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱹᱛᱤ ᱢᱟᱭᱟᱜ ᱜᱷᱟᱨᱚᱸᱡᱽ ᱵᱚᱱᱚᱫᱚᱞ᱾ ᱵᱤᱪᱟᱹᱨ ᱠᱚ ᱫᱩᱲᱩᱵ ᱟᱠᱟᱱ ᱵᱟᱭ ᱵᱟᱰᱟᱭᱟᱱ ᱛᱟᱦᱮᱸ ᱠᱟᱱᱟ᱾ ᱟᱡ ᱫᱚ ᱚᱸᱰᱮ ᱜᱮ ᱢᱮᱱᱟᱭᱟ, ᱡᱟᱦᱟᱸ ᱫᱚ ᱟᱡ ᱨᱮᱱ ᱠᱚᱞᱮᱡᱽ ᱡᱚᱴᱟᱣ ᱜᱟᱛᱮ ᱠᱩᱲᱤ ᱢᱟᱹᱛᱤ ᱢᱟᱹᱭ ᱛᱟᱠᱚᱣᱟᱜ ᱟᱛᱳ ᱨᱮ, ᱢᱮᱱᱫᱚ ᱵᱟᱨᱮᱰᱤ ᱦᱟᱱᱟᱥᱟ ᱡᱚᱡᱚᱰᱤ ᱟᱛᱳ ᱨᱮ᱾ ᱢᱟ ᱢᱟᱹᱛᱤ ᱢᱟᱹᱭ ᱫᱚ ᱥᱟᱠᱟᱢᱮ ᱚᱲᱮᱡ ᱞᱟᱜᱟᱫ᱾ ᱱᱚᱣᱟ ᱠᱟᱛᱷᱟ ᱟᱸᱡᱚᱢ ᱛᱚᱨ ᱜᱮ ᱵᱤᱨᱟᱢ ᱫᱚᱭ ᱦᱟᱦᱟᱲᱟ ᱩᱛᱟᱹᱨ ᱮᱱᱟᱭ᱾ ᱢᱚᱱᱮᱨᱮ ᱠᱩᱠᱞᱤ ᱥᱮᱴᱮᱨ ᱟᱫᱮᱭᱟ, ᱪᱮᱫᱟᱜ, ᱪᱮᱫ ᱞᱟᱹᱜᱤᱫ ᱥᱟᱠᱟᱢᱮ ᱚᱲᱮᱡ ᱞᱟᱜᱟᱫ? ᱩᱱᱤ ᱢᱟᱛᱚ ᱱᱚᱝᱠᱟ ᱫᱚ ᱵᱟᱭ ᱛᱟᱦᱮᱸ ᱠᱟᱱᱟ᱾ ᱩᱱᱤᱭᱟᱜ ᱢᱚᱱᱮᱨᱮ ᱩᱱᱟᱹᱜ ᱯᱟᱯ ᱢᱮᱱᱟᱜ ᱛᱟᱭᱟ ᱢᱮᱱᱛᱮ᱾ ᱱᱚᱛᱮ ᱟᱛᱳ ᱨᱮᱱ ᱟᱭᱳ ᱦᱚᱲ ᱠᱚ ᱱᱚᱝᱠᱟ ᱠᱚ ᱨᱚᱲᱮ ᱠᱟᱱ ᱫᱚ, ᱤᱱᱟᱹ ᱛᱟᱭᱚᱢ ᱥᱟᱱᱟᱢ ᱠᱟᱹᱢᱤ ᱠᱚ ᱪᱷᱤᱸᱰᱟᱹᱣ ᱯᱩᱨᱟᱹᱣ ᱠᱮᱫᱟ᱾ ᱱᱚᱰᱮ ᱜᱮ ᱠᱟᱹᱦᱱᱤ ᱫᱚ ᱢᱩᱪᱟᱹᱫ ᱮᱱ ᱛᱤᱧᱟ᱾ ᱡᱚᱦᱟᱨ ᱜᱮ᱾ ᱠᱷᱚᱱ ᱟᱹᱰᱤ ᱟᱹᱰᱤ ᱥᱟᱨᱦᱟᱣ ᱪᱟᱞ ᱦᱩᱭᱩᱜ ᱠᱟᱱᱟ, ᱥᱮᱴᱮᱡ ᱦᱚᱸ ᱦᱩᱭᱩᱜ ᱠᱟᱱᱟ᱾ ᱡᱟᱦᱟᱸᱭ ᱠᱚ ᱠᱟᱱᱟ ᱠᱚ ᱱᱩᱠᱩ ᱚᱠᱟ ᱞᱮᱠᱟ ᱠᱟᱛᱮ ᱩᱱᱠᱩ ᱟᱵᱚ ᱥᱚᱢᱟᱡᱽ ᱨᱮᱭᱟᱜ ᱠᱚ ᱵᱟᱹᱲᱤᱡ ᱮᱫᱟ, ᱵᱟᱵᱚᱫ ᱛᱮᱜᱮ ᱛᱮᱦᱮᱧᱟᱜ ᱱᱚᱣᱟ ᱩᱪᱷᱟᱹᱱ ᱟᱠᱟᱱ, ᱩᱰᱷᱟᱹᱣ ᱟᱠᱟᱱ ᱯᱩᱛᱷᱤ ᱤᱥᱤᱡᱚᱲ ᱨᱩᱛᱤ ᱠᱟᱹᱦᱱᱤ ᱨᱮ ᱢᱤᱫᱴᱮᱱ ᱠᱟᱹᱦᱱᱤ ᱥᱮᱞᱮᱫ ᱢᱮᱱᱟᱜ ᱟᱠᱟᱫᱟ᱾ ᱚᱱᱟ ᱫᱚ ᱦᱩᱭᱩᱜ ᱠᱟᱱᱟ ᱵᱷᱩᱣᱟᱹ ᱟᱹᱫᱤᱵᱟᱹᱥᱤ᱾ ᱨᱚᱢᱮᱥ ᱥᱚᱨᱮᱱ ᱫᱚ ᱵᱟᱨ ᱥᱮᱨᱢᱟ ᱫᱚ ᱟᱹᱫᱤᱵᱟᱹᱥᱤ ᱠᱚᱣᱟᱜ ᱥᱤᱫ ᱥᱟᱠᱟᱢ ᱧᱮᱞ ᱥᱟᱢᱴᱟᱣ ᱫᱟᱭᱤᱛ ᱠᱚ ᱮᱢ ᱟᱠᱟᱣᱫᱮᱭᱟ᱾ ᱩᱱᱤ ᱫᱚ ᱫᱟᱥ, ᱯᱟᱛᱨᱚ, ᱢᱚᱱᱰᱚᱞ ᱮᱢᱟᱱ ᱠᱚᱣᱟᱜ ᱥᱤᱫ ᱥᱟᱠᱟᱢ ᱧᱮᱞ ᱠᱟᱛᱮ ᱢᱚᱱᱮᱨᱮ ᱛᱮ ᱢᱚᱪᱟᱨᱮᱭ ᱠᱩᱞᱩᱯ ᱟᱫᱟ᱾ 5 ᱢᱟᱦᱟ ᱛᱟᱭᱚᱢ ᱟᱹᱫᱤᱵᱟᱹᱥᱤ ᱠᱚᱫᱚ ᱴᱷᱮᱱ ᱥᱟᱶᱛᱟᱞᱤ ᱴᱷᱤᱠ ᱵᱩᱡᱷᱛᱮ ᱯᱟᱨᱪᱷᱤ ᱱᱟ, ᱟᱥᱚᱞᱮ ᱥᱚᱦᱚᱨᱮ ᱢᱟᱱᱩᱥ ᱦᱚᱭᱮᱪᱷᱤ ᱛᱚ᱾ ᱦᱮᱸ ᱵᱚᱞᱩᱱ, ᱦᱮᱞᱳ, ᱦᱮᱞᱳ, ᱯᱷᱳᱱ ᱠᱟᱴᱟᱣ ᱮᱱᱟ᱾ ᱢᱮᱱᱫᱚ ᱱᱚᱜᱼᱚᱭ ᱡᱮ ᱯᱷᱮᱠ ST ᱵᱚᱱ ᱞᱟᱹᱭᱫᱟ, ᱵᱷᱩᱣᱟᱹ ᱟᱹᱫᱤᱵᱟᱹᱥᱤ ᱵᱚᱱ ᱞᱟᱹᱭᱫᱟ, ᱱᱚᱣᱟ ᱨᱮᱱᱟᱜ ᱨᱮᱦᱮᱫ ᱛᱮᱫ ᱯᱟᱸᱡᱟ ᱨᱮᱭᱟᱜ ᱠᱩᱨᱩᱢᱩᱴᱩ ᱦᱩᱭ ᱠᱟᱱᱟ᱾ ᱡᱟᱦᱟᱸᱭ ᱫᱚ ᱦᱚᱭᱛᱳ ᱧᱩᱛᱩᱢ ᱨᱮ, ᱴᱟᱭᱴᱮᱞ ᱨᱮ ᱥᱟᱱᱛᱟᱲ, ᱦᱚᱭᱛᱳ ᱥᱟᱱᱛᱟᱲ ᱢᱟᱭᱟᱝ ᱜᱮ ᱩᱱᱤᱭᱟᱜ ᱦᱚᱲᱢᱚ ᱨᱮ, ᱚᱱᱟ ᱠᱚᱫᱚ ᱥᱟᱱᱛᱟᱲᱤ ᱛᱮ ᱨᱚᱲ ᱦᱚᱸ ᱵᱟᱝ ᱮ ᱵᱟᱲᱟᱭᱟᱭ, ᱢᱮᱱᱠᱷᱟᱱ ᱚᱞᱚᱜ ᱯᱟᱲᱦᱟᱣ ᱛᱮᱫᱚ ᱟᱹᱰᱤ ᱜᱮ ᱞᱟᱥᱮᱨ ᱜᱮ᱾ ᱛᱮ ᱠᱚᱞᱮᱡᱽ ᱨᱮᱱ ᱯᱨᱚᱯᱷᱮᱥᱟᱨ ᱨᱮᱱᱟᱜ ᱪᱟᱹᱠᱨᱤ ᱧᱟᱢ ᱟᱠᱟᱫᱟᱭ᱾ ᱢᱮᱱᱠᱷᱟᱱ ᱚᱠᱟ ᱞᱮᱠᱟ ᱠᱟᱛᱮ ᱟᱴᱚᱠ ᱠᱚ ᱦᱩᱭᱩᱜᱼᱟ, ᱚᱱᱟ ᱨᱮᱱᱟᱜ ᱡᱟᱦᱟᱸ ᱜᱮᱭᱟᱱ, ᱡᱟᱦᱟᱸ ᱱᱤᱭᱚᱢ ᱠᱚ ᱢᱮᱱᱟᱜ ᱟᱠᱟᱫᱟ᱾ ᱟᱨᱦᱚᱸ ᱠᱟᱹᱦᱱᱤ ᱠᱚᱵᱚᱱ ᱟᱸᱡᱚᱢᱟ, ᱚᱱᱚᱬᱦᱮ ᱵᱚᱱ ᱟᱸᱡᱚᱢᱟ᱾ ᱱᱤᱛᱚᱜ ᱵᱤᱛᱷᱤᱠᱟ ᱦᱟᱸᱥᱫᱟ, ᱩᱱᱤᱧ ᱱᱮᱦᱚᱨᱟᱭ ᱠᱟᱱᱟ ᱛᱮᱦᱮᱧᱟᱜ ᱟᱠᱷᱲᱟ ᱨᱮ ᱟᱡᱟᱜ ᱦᱮᱞᱢᱮᱞ ᱨᱮ ᱫᱟᱣ ᱧᱟᱢ ᱠᱷᱟᱹᱛᱤᱨ ᱡᱩᱣᱟᱹᱱ ᱚᱱᱚᱞᱤᱭᱟᱹ ᱠᱩᱢᱩᱴ ᱤᱧ ᱴᱷᱮᱱ ᱠᱷᱚᱱ ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱟᱡᱚ ᱛᱟᱦᱮᱸ ᱠᱟᱱ ᱛᱟᱞᱟ ᱢᱟᱞᱟ ᱠᱚ ᱰᱟᱵᱟᱣ ᱠᱮᱫᱟ ᱡᱟᱯᱟᱱ ᱥᱚᱨᱠᱟᱨ᱾ ᱩᱛᱱᱟᱹᱣ ᱧᱩᱛᱩᱢ ᱛᱮ ᱵᱮᱱᱟᱣ ᱮᱱᱟ ᱫᱟᱜ ᱵᱤᱡᱽᱞᱤ ᱵᱟᱹᱛᱤ ᱰᱮᱢ᱾ ᱟᱡᱚᱫᱤᱭᱟᱹ ᱵᱩᱨᱩ ᱩᱛᱱᱟᱹᱣ ᱞᱟᱹᱭᱛᱮ ᱪᱷᱚᱞ ᱠᱟᱛᱮ ᱵᱚᱞᱚᱜ ᱵᱟᱹᱭ ᱟᱡᱚᱫᱤᱭᱟᱹ ᱫᱷᱟᱢ᱾ ᱡᱚᱦᱟᱨ᱾ ᱟᱹᱰᱤ ᱟᱭᱢᱟ ᱥᱟᱨᱦᱟᱣ᱾ ᱟᱹᱰᱤ ᱢᱚᱡᱽ ᱚᱱᱚᱬᱦᱮ ᱚᱬᱦᱮ ᱠᱟᱛᱮ ᱮ ᱟᱸᱡᱚᱢᱟᱫ ᱵᱚᱱᱟᱭ ᱵᱤᱛᱷᱤᱠᱟ ᱵᱟᱥᱠᱮ, ᱚᱱᱟ ᱠᱷᱟᱹᱛᱤᱨ ᱡᱩᱣᱟᱹᱱ ᱚᱱᱚᱞᱤᱭᱟᱹ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱪᱟᱞ ᱦᱩᱭᱩᱜ ᱠᱟᱱᱟ᱾ ᱟᱹᱲᱛᱤ ᱥᱟᱱᱟᱭᱮᱫ ᱯᱮᱭᱟ, ᱱᱚᱰᱮ ᱦᱤᱡᱩᱜ ᱛᱟᱵᱚᱱ ᱯᱮ, ᱟᱯᱮ ᱦᱚᱸ ᱟᱯᱮᱭᱟᱜ ᱠᱟᱹᱦᱱᱤ ᱠᱚ, ᱚᱱᱚᱬᱦᱮ ᱠᱚ ᱚᱬᱦᱮ ᱨᱮᱭᱟᱜ ᱫᱟᱣ ᱮᱢᱟ ᱯᱮ ᱦᱩᱭᱩᱜᱼᱟ᱾ ᱜᱟᱢᱟᱢ ᱨᱮᱱᱟᱜ ᱥᱟᱶᱛᱟ ᱡᱟᱛᱮ ᱱᱟᱯᱟᱭ ᱰᱟᱦᱟᱨ ᱛᱮ, ᱵᱷᱟᱜᱮ ᱠᱟᱛᱷᱟ ᱛᱮ, ᱵᱷᱟᱜᱮ ᱵᱷᱟᱵᱽ ᱛᱮᱜᱮ ᱚᱱᱟᱭ ᱞᱟᱹᱭ ᱥᱚᱫᱚᱨᱟ᱾ ᱟᱵᱟᱨ ᱟᱹᱰᱤ ᱡᱚᱠᱷᱮᱡ ᱫᱚ ᱟᱹᱰᱤ ᱠᱚᱴᱨᱟ ᱟᱲᱟᱝ ᱛᱮ ᱡᱟᱦᱟᱸ ᱥᱚᱢᱟᱡᱽ ᱨᱮᱱᱟᱜ ᱵᱟᱹᱲᱤᱡᱟᱜ, ᱜᱷᱚᱴᱚᱱᱟ ᱨᱮᱱᱟᱜ ᱵᱟᱹᱲᱤᱡᱟᱜ ᱱᱤᱛᱚᱜᱟᱜ ᱚᱠᱛᱚ ᱨᱮ ᱧᱮᱞᱚᱜ ᱠᱟᱱᱟ, ᱥᱚᱢᱟᱡᱽ ᱯᱟᱹᱦᱤᱞ ᱨᱮᱱᱟᱜ ᱡᱟᱦᱟᱸ ᱵᱤᱪᱟᱹᱨ ᱫᱷᱟᱨᱟ, ᱯᱩᱨᱩᱫᱷᱩᱞ ᱠᱚ ᱪᱤᱨᱟᱪᱚᱨᱤᱛᱚ ᱡᱟᱦᱟᱸ ᱥᱤᱠᱷᱱᱟᱹᱛ ᱵᱚᱱᱫᱮᱡᱽ ᱢᱮᱱᱟᱜ ᱟᱠᱟᱫᱟ ᱥᱚᱨᱠᱟᱨᱟᱜ, ᱱᱚᱣᱟ ᱥᱤᱠᱷᱱᱟᱹᱛ ᱛᱮ ᱥᱤᱠᱷᱱᱟᱹᱛ ᱟᱨᱡᱟᱣ ᱠᱟᱛᱮ ᱪᱟᱹᱠᱨᱤ ᱨᱮᱭᱟᱜ ᱢᱤᱫ ᱢᱟᱨᱟᱝ ᱫᱟᱣ ᱛᱮᱭᱟᱨ ᱞᱮᱱᱟ 2000 ᱥᱟᱞ ᱠᱷᱚᱱ᱾ ᱚᱱᱟ ᱚᱠᱛᱚ ᱨᱮ ᱟᱹᱰᱤ ᱟᱭᱢᱟ ᱦᱚᱲ ᱜᱮ ᱪᱟᱹᱠᱨᱤ ᱵᱟᱹᱠᱨᱤ ᱠᱷᱟᱹᱛᱤᱨ ᱮᱴᱟᱜ ᱮᱴᱟᱜ ᱡᱮᱞᱟ ᱨᱮ ᱥᱮᱱ ᱠᱟᱛᱮ ᱠᱚ ᱢᱮᱱ ᱥᱚᱢᱟᱡᱽ ᱠᱷᱚᱱᱟᱜ ᱠᱚ ᱥᱟᱦᱟ ᱪᱟᱞᱟᱣ ᱠᱟᱱᱟ᱾ ᱱᱚᱣᱟ ᱫᱚ ᱯᱚᱨᱤᱥᱛᱷᱤᱛᱤ ᱨᱮᱱᱟᱜ ᱪᱟᱯ ᱠᱷᱟᱹᱛᱤᱨ᱾ ᱚᱱᱠᱟᱱᱟᱜ ᱜᱮ ᱢᱤᱫ ᱦᱩᱰᱤᱧ ᱠᱟᱹᱦᱱᱤ, ᱨᱩᱛᱤ ᱠᱟᱹᱦᱱᱤ ᱥᱟᱨᱦᱟᱣ ᱛᱟᱞᱟᱛᱮ ᱥᱟᱵ ᱨᱟᱠᱟᱵ ᱟᱠᱟᱫᱤᱧ, ᱚᱱᱟ ᱟᱯᱮ ᱠᱚᱴᱷᱮᱱ, ᱟᱯᱮ ᱠᱚᱧ ᱟᱸᱡᱚᱢ ᱟᱯᱮ ᱠᱟᱱᱟ᱾ ᱢᱮᱴᱨᱤᱠ, ᱟᱨ ᱱᱚᱣᱟ ᱫᱚ ᱢᱤᱫ ᱜᱷᱚᱴᱚᱱᱟ ᱠᱟᱱᱟ, ᱢᱤᱫᱴᱮᱱ ᱜᱷᱚᱴᱚᱱᱟ ᱜᱷᱚᱴᱟᱣ ᱞᱮᱱᱟ᱾ ᱠᱟᱹᱦᱱᱤ ᱯᱟᱲᱦᱟᱣ ᱚᱠᱛᱚ ᱦᱟᱸᱜ ᱯᱮ ᱫᱤᱥᱟᱹᱭᱟ, ᱡᱟᱦᱟᱸᱭ ᱠᱚᱯᱮ ᱧᱮᱞ ᱞᱮᱫᱟ᱾ ᱛᱚ ᱚᱱᱟ ᱜᱷᱚᱴᱚᱱᱟ ᱠᱷᱚᱱᱟᱜ ᱜᱮ ᱱᱚᱣᱟ ᱠᱟᱹᱦᱱᱤᱧ ᱜᱟᱵᱟᱱ ᱟᱠᱟᱫᱟ᱾ ᱯᱳᱭᱞᱳ ᱴᱷᱟᱶ ᱮ ᱦᱟᱢᱮᱴ ᱟᱠᱟᱫᱟᱭ᱾ ᱢᱮᱴᱨᱤᱠ ᱵᱤᱱᱤᱰ ᱨᱮ 10 ᱟᱱᱟᱜ ᱴᱷᱟᱶ ᱦᱟᱢᱮᱴᱤᱭᱟᱹ ᱪᱟᱭᱱᱟ ᱢᱩᱨᱢᱩ ᱫᱚ ᱥᱟᱱᱛᱟᱲ ᱥᱟᱨᱚ ᱢᱟᱹᱭ ᱠᱩᱠᱞᱤᱭ ᱫᱚᱦᱚ ᱡᱟᱹᱥᱛᱤ ᱢᱮᱱᱟᱜ ᱛᱟᱹᱠᱤᱱᱟ᱾ ᱠᱩᱠᱞᱤ ᱨᱮᱭᱟᱜ ᱢᱮᱱᱮᱛ, ᱪᱟᱭᱱᱟ, ᱛᱳᱢᱟᱨ ᱳᱭ ᱥᱟᱸᱣᱛᱟᱞ ᱵᱟᱵᱟᱠᱮ ᱡᱤᱜᱽᱜᱮᱥ ᱠᱚᱨᱚ, ᱟᱢᱤ ᱡᱟᱱᱤ ᱱᱟ᱾ ᱟᱠᱷᱲᱟ ᱨᱮᱭᱟᱜ ᱦᱟᱞᱚᱛ ᱠᱚ ᱧᱮᱞ ᱵᱟᱲᱟ ᱠᱟᱛᱮ ᱟᱡ ᱵᱟᱵᱟ ᱪᱟᱸᱫᱽᱨᱟᱭ ᱫᱚᱭ ᱢᱮᱱ ᱠᱮᱫᱟ, ᱤᱧ ᱛᱟᱫᱮᱨ ᱠᱟᱪ ᱛᱷᱮᱠᱮ ᱮᱭ ᱯᱩᱨᱚᱥᱠᱟᱨ ᱱᱤᱛᱮ ᱛᱳᱢᱟᱨ᱾ ᱟᱯᱟᱛᱟᱜ ᱠᱟᱛᱷᱟ ᱟᱸᱡᱚᱢ ᱠᱟᱛᱮ ᱪᱟᱭᱱᱟ ᱵᱤᱴᱤ ᱫᱚ ᱨᱟᱜ ᱨᱟᱜ ᱛᱮ ᱟᱡ ᱟᱭᱳ ᱴᱷᱮᱱ ᱦᱟᱹᱲᱩᱵ ᱡᱤᱞᱟᱹᱫ ᱮᱱᱟᱭ᱾ ᱮᱸᱜᱟᱛ ᱫᱚ ᱯᱮᱲᱮ ᱯᱮᱲᱮ ᱨᱟᱜ ᱨᱟᱜ ᱛᱩᱞᱩᱡ ᱦᱚᱯᱚᱱ ᱮᱨᱟᱛᱟᱜ ᱢᱮᱫ ᱫᱟᱜ ᱮ ᱡᱚᱫᱮᱫ ᱛᱟᱭᱟ᱾ ᱟᱯᱟᱛ ᱦᱚᱸ ᱨᱟᱜ ᱨᱟᱜ ᱛᱮᱭ ᱢᱮᱱ ᱠᱮᱫᱟ, ᱵᱤᱴᱤ, ᱛᱮᱦᱮᱧᱟᱜ ᱱᱚᱣᱟ ᱢᱟᱦᱟ ᱧᱮᱞ ᱞᱟᱹᱜᱤᱫ ᱛᱮᱜᱮ ᱱᱩᱱ ᱫᱤᱱ ᱦᱟᱹᱵᱤᱡ ᱛᱟᱺᱜᱤ ᱨᱮᱧ ᱛᱟᱦᱮᱸ ᱠᱟᱱᱟ᱾ ᱠᱚᱲᱟᱢ ᱪᱮᱛᱟᱱ ᱠᱷᱚᱱ 15 ᱥᱮᱨᱢᱟ ᱨᱮᱱᱟᱜ ᱦᱟᱢᱟᱞ ᱫᱷᱤᱨᱤ ᱛᱮᱦᱮᱧ ᱥᱟᱱᱛᱟᱲ ᱥᱟᱶᱛᱟ ᱥᱟᱶᱛᱮ ᱥᱟᱱᱛᱟᱲᱤ ᱯᱟᱹᱨᱥᱤ, ᱚᱱᱟ ᱥᱟᱶᱛᱮ